ᱨᱟᱡᱽᱨᱟᱯᱯᱟ ᱫᱷᱚᱨᱚᱢ ᱜᱟᱲ ᱡᱟᱦᱮᱨ ᱟᱭᱳ ᱨᱮᱱ ᱫᱚ ᱠᱟᱹᱢᱤᱭᱟᱹ ᱠᱚᱲᱟ᱾ ᱟᱨ ᱟᱹᱞᱤᱧ ᱫᱚ ᱱᱟᱭᱠᱮ ᱜᱚᱲᱚ ᱥᱚᱯᱚᱦᱚᱫ ᱦᱚᱸ᱾ ᱯᱟᱹᱦᱤᱞᱮ ᱫᱚᱠᱚ ᱢᱮᱱᱮᱫ ᱛᱟᱦᱮᱱᱟ ᱵᱚᱞᱮ ᱟᱞᱮ ᱫᱚ ᱫᱟᱜ ᱵᱷᱤᱛᱨᱤ ᱨᱮᱞᱮ ᱵᱚᱸᱜᱟᱜ ᱠᱟᱱ ᱛᱟᱦᱮᱱᱟ᱾ ᱟᱪᱪᱷᱟ᱾ ᱦᱮᱸ, ᱚᱱᱟ ᱨᱮᱱᱟᱜ ᱧᱩᱛᱩᱢ ᱫᱚ ᱵᱷᱟᱱᱰᱟᱨ ᱫᱟᱨᱦᱟ᱾ ᱥᱟᱱᱟᱢ ᱠᱚ ᱡᱚᱦᱟᱨ᱾ ᱫᱚᱦᱲᱟ ᱛᱮ ᱛᱮᱦᱮᱧ ᱱᱚᱰᱮ ᱨᱟᱡᱽᱨᱟᱯᱯᱟ ᱨᱮ ᱵᱚᱸᱜᱟ ᱠᱚᱢᱤᱴᱤ ᱥᱟᱞᱟᱜ ᱜᱟᱯᱟᱞᱢᱟᱨᱟᱣ ᱦᱩᱭᱩᱜ ᱠᱟᱱᱟ ᱟᱨ ᱜᱟᱯᱟᱞᱢᱟᱨᱟᱣ ᱟᱵᱚᱱ ᱡᱟᱦᱟᱸ ᱫᱚ ᱟᱵᱚ ᱛᱮᱞᱠᱩᱯᱤ ᱜᱚᱭᱟᱜᱷᱟᱴ ᱛᱩᱯᱱᱟᱹᱭᱜᱷᱟᱴ ᱫᱟᱢᱳᱫᱚᱨ ᱡᱟᱦᱟᱸ ᱵᱚᱱ ᱢᱮᱛᱟᱜᱟᱜ ᱠᱟᱱ ᱫᱚ, ᱟᱥᱚᱞ ᱜᱟᱫᱤ ᱥᱮ ᱟᱥᱚᱞ ᱴᱷᱟᱶ ᱛᱟᱵᱚᱱ ᱵᱚᱱ ᱥᱮᱴᱮᱨ ᱟᱠᱟᱱᱟ, ᱡᱟᱦᱟᱸ ᱫᱚ ᱟᱵᱚ ᱠᱷᱮᱨᱣᱟᱞ ᱠᱚ ᱟᱵᱚ ᱥᱟᱶᱛᱟ ᱛᱟᱞᱟᱨᱤᱱ ᱱᱚᱰᱮ ᱠᱷᱚᱱᱟᱜ ᱜᱮ ᱱᱟᱦᱟᱜ ᱵᱚᱱ ᱩᱢ ᱱᱟᱲᱠᱟ ᱨᱟᱠᱟᱵ ᱠᱟᱱᱟ᱾ ᱛᱚ ᱯᱩᱭᱞᱩ ᱛᱮ ᱜᱚᱢᱠᱮ ᱟᱵᱚ ᱥᱟᱶᱛᱮ ᱢᱤᱫ ᱥᱮᱠᱨᱮᱴᱟᱨᱤ ᱜᱚᱢᱠᱮ ᱢᱮᱱᱟᱭᱟ ᱱᱚᱣᱟ ᱥᱚᱝᱜᱚᱴᱷᱚᱱ ᱨᱤᱱᱤᱡ, ᱱᱚᱣᱟ ᱠᱞᱟᱵᱽ ᱨᱤᱱᱤᱡ᱾ ᱟᱹᱵᱤᱱ ᱢᱟᱲᱟᱝ ᱜᱚᱢᱠᱮ ᱩᱯᱨᱩᱢ ᱵᱤᱱ ᱞᱟᱹᱭ ᱧᱚᱜ ᱟᱠᱚᱣᱟ ᱯᱩᱭᱞᱩ ᱛᱮ ᱥᱟᱹᱜᱩᱱ ᱫᱟᱨᱟᱢ ᱟᱹᱞᱤᱧ ᱤᱭᱩᱴᱩᱵᱽ ᱪᱮᱱᱮᱞ ᱨᱮ᱾ ᱟᱹᱵᱤᱱ ᱠᱟᱹᱴᱤᱡ ᱩᱯᱨᱩᱢ ᱵᱤᱱ ᱞᱟᱹᱭ ᱧᱚᱜ ᱟᱠᱚᱣᱟ ᱟᱹᱵᱤᱱᱟᱜ ᱥᱤᱵᱤᱞ ᱟᱲᱟᱝ ᱛᱮ ᱜᱚᱢᱠᱮ᱾ ᱦᱳᱭ᱾ ᱡᱚᱦᱟᱨ᱾ ᱟᱵᱮᱱᱟᱜ ᱱᱚᱣᱟ ᱤᱭᱩᱴᱩᱵᱽ ᱪᱮᱱᱮᱞ ᱠᱮ ᱢᱟᱫᱷᱭᱚᱢ ᱥᱮ ᱟᱹᱞᱤᱧ ᱱᱚᱣᱟ ᱡᱚᱦᱟᱨ ᱡᱟᱦᱮᱨ ᱟᱭᱳ ᱫᱷᱚᱨᱚᱢ ᱜᱟᱲ ᱨᱟᱡᱽᱨᱟᱯᱯᱟ ᱨᱮᱱ ᱥᱮᱠᱨᱮᱴᱟᱨᱤ ᱠᱟᱱᱟᱞᱤᱧ᱾ ᱟᱨ ᱱᱚᱰᱮ ᱡᱚᱦᱟᱨ, ᱱᱚᱰᱮ ᱧᱩᱛᱩᱢ ᱛᱟᱵᱤᱱ ᱫᱚ ᱦᱟᱸᱜ? ᱦᱳᱭ, ᱟᱹᱞᱤᱧ ᱧᱩᱛᱩᱢ ᱫᱚ ᱡᱤᱛᱮᱞᱟᱞ ᱦᱟᱸᱥᱫᱟ᱾ ᱟᱨ ᱱᱚᱰᱮ ᱡᱮ ᱠᱟᱨᱛᱤᱠ ᱯᱩᱨᱱᱤᱢᱟ ᱩᱯᱚᱞᱚᱠᱥᱮ ᱨᱮ ᱦᱟᱨ ᱥᱟᱞ ᱜᱮ ᱟᱹᱰᱤ ᱟᱭᱢᱟ ᱵᱷᱤᱲ ᱦᱩᱭᱩᱜ ᱠᱟᱱᱟ᱾ ᱟᱨ ᱛᱮᱦᱮᱧ ᱫᱚ ᱠᱚᱢ ᱧᱚᱜ ᱜᱮᱭᱟ, ᱱᱚᱣᱟ ᱵᱷᱤᱲ ᱫᱚ ᱱᱟᱦᱟᱜ ᱜᱟᱯᱟ ᱟᱨᱚ ᱵᱮᱥᱤᱜᱼᱟ ᱯᱟᱞᱮ᱾ ᱦᱳᱭ, ᱜᱟᱯᱟ ᱱᱟᱦᱟᱜ ᱱᱚᱣᱟ ᱠᱷᱚᱱᱟᱜ ᱟᱭᱢᱟ ᱵᱷᱤᱲ ᱛᱟᱦᱮᱱᱟ᱾ ᱟᱨ ᱚᱱᱟ ᱵᱷᱤᱲ ᱨᱮ ᱪᱮᱫ ᱞᱮᱠᱟ ᱛᱮᱵᱚᱱ ᱠᱩᱨᱩᱢᱩᱴᱩᱣᱟ, ᱪᱮᱫ ᱛᱮ, ᱢᱟᱱᱮ, ᱪᱮᱫ ᱞᱮᱠᱟ ᱛᱮᱵᱚᱱ ᱟᱵᱚ ᱵᱷᱤᱲ ᱜᱮᱛᱚ ᱱᱟᱦᱟᱜ ᱵᱚᱱ ᱠᱷᱚᱡᱚᱜ ᱠᱟᱱᱟ, ᱠᱷᱚᱡᱽ ᱢᱟ, ᱪᱮᱫ ᱞᱮᱠᱟ ᱛᱮᱵᱚᱱ ᱠᱩᱨᱩᱢᱩᱴᱩᱭᱟ ᱵᱚᱸᱜᱟ ᱨᱮᱱᱟᱜ, ᱚᱱᱟ ᱠᱟᱱᱟ ᱠᱟᱛᱷᱟ᱾ ᱦᱳᱭ, ᱦᱳᱭ᱾ ᱟᱫᱚ ᱟᱹᱛᱩ ᱫᱤᱥᱚᱢ ᱫᱚ ᱛᱟᱵᱤᱱ ᱚᱠᱟᱨᱮ, ᱥᱮ ᱱᱚᱰᱮ ᱜᱮ ᱟᱹᱵᱤᱱᱟᱜ? ᱦᱳᱭ, ᱟᱹᱞᱤᱧᱟᱜ ᱟᱹᱛᱩ ᱫᱤᱥᱚᱢ ᱚᱲᱟᱜ ᱫᱚ ᱱᱚᱰᱮ ᱜᱮ᱾ ᱱᱚᱰᱮ ᱜᱮ᱾ ᱟᱪᱪᱷᱟ᱾ ᱦᱳᱭ, ᱟᱨ ᱟᱹᱞᱤᱧᱟᱜ ᱚᱲᱟᱜ ᱫᱚ ᱱᱚᱣᱟ ᱟᱲᱮ ᱨᱮᱜᱮ ᱢᱮᱱᱟᱜ ᱛᱟᱹᱞᱤᱧᱟ᱾ ᱪᱮᱫ ᱟᱹᱛᱩ ᱫᱚ? ᱟᱹᱛᱩ ᱫᱚ ᱠᱷᱟᱭᱨᱟᱡᱟᱨᱟ᱾ ᱠᱷᱟᱭᱨᱟᱡᱟᱨᱟ᱾ ᱦᱳᱭ, ᱦᱳᱭ᱾ ᱟᱪᱪᱷᱟ, ᱟᱪᱪᱷᱟ᱾ ᱛᱚ, ᱢᱟᱱᱮ, ᱟᱞᱮ ᱫᱚ ᱨᱟᱡᱽᱨᱟᱯᱯᱟ ᱨᱮᱜᱮ ᱡᱚᱛᱚ, ᱟᱨ ᱨᱟᱡᱽᱨᱟᱯᱯᱟ ᱜᱮ ᱟᱞᱮᱭᱟᱜ ᱩᱯᱨᱩᱢ ᱫᱚ ᱢᱟᱨᱟᱝ ᱫᱚ᱾ ᱛᱚ, ᱱᱚᱣᱟ ᱡᱟᱦᱟᱸ ᱠᱞᱟᱵᱽ ᱨᱮ ᱟᱵᱚ ᱡᱟᱦᱟᱸ ᱵᱚᱱ ᱵᱮᱨᱮᱫ ᱟᱠᱟᱫ ᱫᱚ, ᱚᱠᱟ ᱚᱠᱟ ᱡᱟᱭᱜᱟ ᱠᱚᱨᱮᱱ ᱢᱮᱱᱟᱜ ᱯᱮᱭᱟ, ᱛᱤᱱᱟᱹᱜ ᱜᱟᱱ ᱢᱮᱱᱟᱜ ᱯᱮᱭᱟ? ᱟᱹᱵᱤᱱ ᱢᱟ ᱥᱮᱠᱨᱮᱴᱟᱨᱤ ᱞᱮᱠᱟᱛᱮ ᱢᱮᱱᱟᱜ ᱯᱮᱭᱟ᱾ ᱦᱳᱭ᱾ ᱪᱮᱫ ᱞᱮᱠᱟ ᱪᱟᱞᱟᱣ ᱦᱩᱭᱩᱜ ᱠᱟᱱᱟ, ᱚᱱᱟ ᱠᱚ ᱠᱟᱹᱴᱤᱡ ᱵᱤᱱ ᱞᱟᱹᱭ ᱧᱚᱜ ᱟᱠᱚᱣᱟ ᱜᱚᱢᱠᱮ, ᱵᱩᱴᱟᱹ ᱥᱟᱺᱦᱤᱡ᱾ ᱦᱳᱭ᱾ ᱢᱟᱱᱮ, ᱱᱚᱣᱟ ᱥᱚᱧᱪᱟᱞᱚᱱ ᱞᱟᱹᱜᱤᱫ ᱫᱚ ᱠᱟᱨᱤᱵ ᱠᱟᱨᱤᱵ 10-12ᱴᱟ ᱟᱛᱳ ᱨᱮᱱ ᱠᱚᱲᱟ ᱠᱚ ᱱᱚᱣᱟ ᱨᱮ ᱡᱩᱢᱤᱫ ᱦᱮᱱᱟᱜ ᱵᱚᱱᱟ, ᱥᱮᱞᱮᱫ ᱠᱟᱱᱟ ᱵᱚᱱ᱾ ᱟᱨ ᱩᱱᱠᱩ ᱠᱚ ᱦᱚᱛᱮ ᱛᱮᱜᱮ ᱟᱵᱚ ᱫᱚ ᱢᱟᱱᱮ ᱱᱚᱝᱠᱟᱱ ᱯᱨᱳᱜᱨᱟᱢ ᱫᱚᱵᱚ ᱥᱚᱯᱷᱚᱞ ᱦᱚᱪᱚᱭᱮᱫᱟ᱾ ᱟᱨ ᱱᱚᱣᱟ ᱢᱮᱱ ᱱᱚᱰᱮ ᱫᱚ ᱟᱵᱚ ᱦᱩᱭᱩᱜ ᱠᱟᱱᱟ ᱚᱱᱟ ᱠᱟᱹᱞᱤ ᱯᱩᱡᱟ ᱯᱩᱨᱱᱤᱢᱟ ᱥᱚᱢᱚᱭ, ᱪᱮ ᱟᱥᱤᱱ ᱯᱩᱨᱱᱤᱢᱟ ᱨᱮ, ᱟᱥᱤᱱ ᱯᱩᱨᱱᱤᱢᱟ ᱨᱮ ᱢᱮᱱᱫᱟ ᱟᱵᱚ ᱱᱚᱰᱮ ᱵᱚᱸᱜᱟ ᱵᱩᱨᱩ᱾ ᱟᱨ ᱚᱱᱟ ᱫᱚᱥᱟᱨ ᱦᱮᱞᱟᱛᱮ ᱠᱟᱨᱛᱤᱠ ᱯᱩᱨᱱᱤᱢᱟ ᱨᱮ ᱞᱩᱜᱩ ᱵᱩᱨᱩ ᱜᱷᱟᱱᱴᱟ ᱵᱟᱲᱮ ᱨᱮ ᱦᱩᱭᱩᱜ ᱠᱟᱱ, ᱚᱱᱟ ᱫᱚᱥᱟᱨ ᱫᱤᱱ ᱱᱚᱰᱮ ᱠᱚ ᱟᱭᱢᱟ ᱟᱭᱢᱟ ᱦᱚᱲ ᱢᱟᱱᱮ ᱠᱚ ᱵᱚᱸᱜᱟ, ᱦᱤᱡᱩᱜᱼᱟ᱾ ᱦᱳᱭ, ᱵᱚᱸᱜᱟ ᱵᱩᱨᱩ ᱥᱮᱴᱮᱨᱚᱜ ᱠᱟᱱᱟ ᱠᱚ ᱱᱚᱰᱮ᱾ ᱛᱚ ᱚᱱᱟ ᱢᱟ ᱱᱟᱦᱟᱜ ᱟᱵᱚ ᱫᱤᱥᱩᱣᱟᱹ ᱠᱚ ᱞᱟᱹᱜᱤᱫ ᱥᱮ ᱥᱟᱱᱟᱢ ᱠᱚ ᱞᱟᱹᱜᱤᱫ, ᱢᱟᱱᱮ ᱚᱱᱟ ᱫᱚ ᱢᱤᱫᱴᱟᱝ ᱵᱚᱸᱜᱟ ᱦᱟᱜ ᱜᱤᱨᱟᱹ ᱠᱟᱱᱟ᱾ ᱛᱚ ᱮᱱᱠᱷᱟᱱ ᱟᱨ ᱮᱢᱟᱱ ᱫᱤᱱ, ᱡᱟᱦᱟᱸ ᱫᱚ ᱦᱚᱲ ᱵᱚᱸᱜᱟ ᱟᱥᱟ ᱛᱮᱠᱚ ᱦᱤᱡᱩᱜᱼᱟ ᱱᱚᱰᱮ, ᱚᱱᱟ ᱞᱟᱹᱜᱤᱫ ᱛᱮ ᱟᱹᱵᱤᱱ ᱪᱮᱫ ᱞᱮᱠᱟ ᱫᱤᱱ ᱜᱚᱰᱟ ᱠᱚᱫᱚ ᱢᱮᱱᱟᱜᱼᱟ? ᱚᱠᱚᱭ ᱠᱟᱱᱟᱭ ᱱᱟᱭᱠᱮ ᱫᱚ ᱛᱟᱵᱚᱱ ᱱᱚᱣᱟ ᱵᱚᱸᱜᱟ ᱨᱤᱱᱤᱡ ᱫᱚ? ᱱᱚᱰᱮ ᱜᱮ ᱱᱟᱦᱟᱜ ᱢᱩᱞ ᱵᱚᱸᱜᱟ ᱢᱟᱛᱚ ᱥᱮ ᱚᱠᱟ ᱨᱮ ᱛᱟᱵᱚᱱ? ᱦᱳᱭ, ᱦᱳᱭ᱾ ᱦᱳᱭ᱾ ᱦᱳᱭ, ᱟᱵᱚ ᱥᱟᱱᱛᱟᱲ ᱠᱚ ᱞᱟᱹᱜᱤᱫ ᱫᱚ ᱱᱚᱰᱮ ᱜᱮ ᱢᱩᱞ ᱵᱚᱸᱜᱟ᱾ ᱟᱨ ᱥᱮᱫᱟᱭ ᱫᱚᱠᱚ ᱢᱮᱱᱮᱫ ᱛᱟᱦᱮᱱᱟ ᱟᱵᱚᱣᱟᱜ ᱢᱩᱞ ᱵᱚᱸᱜᱟ ᱫᱚ ᱦᱟᱸᱰᱮ ᱢᱚᱱᱫᱤᱨ ᱛᱟᱦᱮᱸ ᱠᱟᱱᱟ, ᱛᱚ ᱠᱤᱪᱷᱩ ᱠᱟᱨᱚᱱ ᱵᱚᱥ ᱚᱱᱟ ᱫᱤᱱ ᱫᱚ ᱪᱷᱟᱹᱛᱤᱠ ᱠᱚᱠᱚ ᱦᱟᱢᱮᱴ ᱟᱠᱟᱫᱟ᱾ ᱟᱪᱪᱷᱟ᱾ ᱛᱚ ᱚᱱᱟ ᱠᱚ ᱠᱷᱟᱹᱛᱤᱨ ᱛᱮᱜᱮ ᱟᱵᱚ ᱚᱱᱟ ᱵᱚᱫᱚᱞ ᱱᱚᱰᱮ ᱵᱚᱱ ᱡᱟᱦᱮᱨ ᱫᱚᱵᱚᱱ ᱩᱛᱱᱟᱹᱣ ᱟᱠᱟᱫᱟ᱾ ᱟᱪᱪᱷᱟ, ᱟᱪᱪᱷᱟ᱾ ᱟᱨ ᱚᱱᱟ ᱛᱮᱜᱮ ᱟᱵᱚᱣᱟᱜ ᱢᱟᱱᱮ ᱡᱮᱛᱱᱟ ᱥᱩᱨ ᱥᱟᱺᱜᱤᱧ ᱨᱮᱱ ᱵᱚᱸᱜᱟ ᱞᱟᱹᱜᱤᱫ ᱵᱚ ᱥᱮᱴᱮᱨᱚᱜ ᱠᱟᱱ, ᱜᱚ ᱵᱟᱵᱟ ᱵᱚᱭᱦᱟ ᱢᱤᱥᱤ ᱠᱚ, ᱟᱵᱚ ᱫᱚ ᱱᱚᱰᱮ ᱜᱮᱵᱚ ᱥᱚᱦᱚᱨ ᱥᱮᱴᱮᱨᱚᱜᱼᱟ ᱟᱨ ᱟᱵᱚ ᱞᱟᱹᱜᱤᱫ ᱫᱚ ᱱᱚᱰᱮ ᱜᱮ ᱵᱚᱸᱜᱟ ᱵᱩᱨᱩ ᱞᱟᱹᱜᱤᱫ ᱵᱮᱵᱚᱥᱛᱷᱟ ᱠᱚ ᱢᱮᱱᱟᱜᱼᱟ᱾ ᱛᱚ ᱱᱚᱜᱼᱚ ᱱᱚᱝᱠᱟ ᱯᱮ ᱟᱸᱡᱚᱢ ᱠᱮᱫ ᱛᱟᱵᱚᱱᱟ, ᱡᱟᱦᱟᱸ ᱫᱚ ᱚᱸᱰᱮ ᱫᱚ ᱪᱷᱟᱹᱛᱤᱠ ᱠᱚ ᱦᱟᱢᱮᱴ ᱟᱠᱟᱫᱼᱟ ᱱᱩᱠᱤᱱ ᱜᱚᱢᱠᱮᱭᱟᱜ ᱞᱟᱹᱭ ᱟᱫᱷᱟᱨ ᱛᱮ, ᱟᱨ ᱱᱚᱰᱮ ᱫᱚ ᱛᱟᱵᱚᱱ ᱟᱵᱚᱣᱟᱜ ᱵᱚᱸᱜᱟ ᱵᱩᱨᱩ ᱟᱫᱷᱟᱨ ᱛᱮ ᱵᱚᱸᱜᱟ ᱵᱩᱨᱩ ᱦᱩᱭᱩᱜ ᱠᱟᱱ ᱛᱟᱵᱚᱱᱟ᱾ ᱫᱤᱥᱚᱢ ᱦᱚᱲ ᱠᱚ ᱟᱸᱡᱚᱢ ᱟᱠᱟᱱᱟ ᱠᱟᱛᱷᱟ ᱠᱚ ᱴᱷᱮᱱ ᱡᱮ ᱨᱟᱡᱽᱨᱟᱯᱯᱟ ᱨᱮᱫᱚ ᱮᱲᱮ ᱠᱮᱫ ᱵᱚᱱᱟ ᱠᱚ ᱵᱚᱸᱜᱟ ᱠᱚ, ᱟᱹᱰᱤ ᱨᱚᱠᱚᱢ ᱚᱱᱠᱟ ᱟᱸᱡᱚᱢ ᱟᱠᱟᱱᱟ᱾ ᱮᱱᱠᱷᱟᱱ ᱱᱚᱣᱟ ᱠᱟᱨᱚᱱ ᱪᱮᱫ ᱛᱟᱦᱮᱸ ᱠᱟᱱᱟ? ᱡᱟᱦᱟᱱᱟᱜ ᱚᱱᱠᱟ ᱤᱛᱤᱦᱟᱥ ᱠᱚ ᱢᱤᱫ ᱵᱟᱨ ᱵᱤᱱ ᱞᱟᱹᱭ ᱫᱟᱲᱮᱭᱟᱜᱼᱟ ᱠᱤ ᱱᱩᱠᱩ ᱫᱚ ᱢᱟᱲᱟᱝ ᱠᱷᱚᱱᱟᱜ ᱠᱚ ᱛᱟᱦᱮᱸ ᱠᱟᱱᱟ ᱥᱮ ᱱᱩᱠᱩ ᱫᱚ ᱦᱮᱡ ᱠᱟᱛᱮᱫ ᱱᱚᱰᱮ ᱠᱚ ᱤᱭᱟᱹ ᱠᱮᱫ ᱛᱟᱵᱚᱱᱟ? ᱜᱚᱢᱠᱮ, ᱟᱹᱵᱤᱱ ᱠᱟᱹᱴᱤᱡ ᱵᱤᱱ ᱞᱟᱹᱭ ᱧᱚᱜᱟ᱾ ᱜᱚᱢᱠᱮ, ᱟᱹᱵᱤᱱ ᱠᱟᱹᱴᱤᱡ ᱩᱯᱨᱩᱢ ᱵᱤᱱ ᱞᱟᱹᱭ ᱧᱚᱜᱟ ᱛᱚ, ᱡᱚᱦᱟᱨ᱾ ᱦᱳᱭ᱾ ᱡᱚᱦᱟᱨ᱾ ᱩᱯᱨᱩᱢ ᱠᱟᱹᱴᱤᱡ ᱵᱤᱱ ᱞᱟᱹᱭ ᱧᱚᱜᱟ ᱯᱳᱭᱞᱳ᱾ ᱧᱩᱛᱩᱢ ᱫᱚ ᱵᱟᱵᱩᱨᱟᱢ ᱢᱩᱨᱢᱩ᱾ ᱟᱹᱛᱩ ᱛᱟᱹᱞᱤᱧ ᱫᱚ ᱜᱟᱰᱨᱟᱰᱤ᱾ ᱟᱨ ᱱᱚᱣᱟ ᱨᱟᱡᱽᱨᱟᱯᱯᱟ ᱫᱷᱚᱨᱚᱢ ᱜᱟᱲ ᱡᱟᱦᱮᱨ ᱟᱭᱳ ᱨᱮᱱ ᱫᱚ ᱠᱟᱹᱢᱤᱭᱟᱹ ᱠᱚᱲᱟ᱾ ᱟᱨ ᱟᱹᱞᱤᱧ ᱫᱚ ᱱᱟᱭᱠᱮ ᱜᱚᱲᱚ ᱥᱚᱯᱚᱦᱚᱫ ᱦᱚᱸ᱾ ᱦᱚᱸ, ᱦᱚᱸ᱾ ᱦᱮᱸ ᱱᱮ᱾ ᱟᱨ ᱧᱩᱛᱩᱢ ᱛᱟᱹᱞᱤᱧ ᱦᱟᱸᱜ ᱵᱟᱹᱵᱩᱨᱟᱢ ᱢᱩᱨᱢᱩ᱾ ᱛᱚ ᱚᱱᱟ ᱜᱮᱞᱤᱧ ᱞᱟᱹᱭᱮᱫ ᱛᱟᱦᱮᱸᱜᱼᱟ ᱡᱮ, ᱦᱮᱸ, ᱪᱮᱫ ᱵᱤᱱ ᱞᱟᱹᱭᱮᱫ ᱛᱟᱦᱮᱸᱫ? ᱟᱨ ᱢᱟᱱᱮ ᱟᱵᱚ ᱠᱤᱪᱷᱩ ᱫᱤᱱ ᱯᱟᱹᱦᱞᱮ ᱨᱮ ᱫᱚ ᱦᱟᱲᱟᱢ ᱠᱚ, ᱥᱮᱫᱟᱭ ᱠᱚ, ᱢᱟᱱᱮ ᱥᱮᱫᱟᱭ ᱦᱟᱲᱟᱢ ᱠᱚ, ᱫᱟᱫᱟ, ᱯᱟᱨᱫᱟᱫᱟ ᱦᱟᱲᱟᱢ ᱠᱚ ᱫᱚ ᱯᱟᱹᱦᱞᱮ ᱫᱚᱠᱚ ᱢᱮᱱᱮᱫ ᱛᱟᱦᱮᱱᱟ ᱵᱚᱞᱮ ᱟᱞᱮ ᱫᱚ ᱫᱟᱜ ᱵᱷᱤᱛᱨᱤ ᱨᱮᱞᱮ ᱵᱚᱸᱜᱟᱜ ᱠᱟᱱ ᱛᱟᱦᱮᱱᱟ᱾ ᱟᱪᱪᱷᱟ᱾ ᱦᱮᱸ, ᱚᱱᱟ ᱨᱮᱱᱟᱜ ᱧᱩᱛᱩᱢ ᱫᱚ ᱵᱷᱟᱸᱰᱟᱨ ᱫᱟᱨᱦᱟ᱾ ᱚᱱᱟ ᱨᱮᱱᱟᱜ ᱧᱩᱛᱩᱢ ᱫᱚ? ᱵᱷᱟᱸᱰᱟᱨ ᱫᱟᱨᱦᱟ᱾ ᱵᱷᱟᱸᱰᱟᱨ ᱫᱟᱨᱦᱟ᱾ ᱦᱮᱸ, ᱵᱷᱟᱸᱰᱟᱨ ᱫᱟᱨᱦᱟ᱾ ᱛᱚ ᱠᱤᱪᱷᱩ ᱠᱟᱨᱚᱱ, ᱢᱟᱱᱮ ᱚᱸᱰᱮ ᱵᱚᱸᱜᱟ ᱵᱩᱨᱩᱭᱮᱱᱟᱭ ᱟᱨ ᱠᱟᱹᱯᱤᱭᱮ ᱵᱟᱹᱜᱤᱭᱟᱫᱟᱭ᱾ ᱚᱸᱰᱮ ᱠᱟᱹᱯᱤ? ᱵᱟᱹᱜᱤᱭᱟᱫᱟᱭ ᱞᱟᱛᱟᱨ ᱨᱮᱜᱮ᱾ ᱦᱮᱸ᱾ ᱛᱚ ᱚᱱᱟ ᱠᱟᱨᱚᱱ ᱴᱷᱤᱠᱮ ᱱᱩᱭ ᱠᱟᱹᱯᱤ ᱫᱤᱥᱟᱹ ᱨᱩᱣᱟᱹᱲ ᱠᱮᱫ ᱠᱷᱟᱱᱮ ᱵᱚᱞᱚᱜ ᱠᱟᱱ ᱠᱷᱟᱱ ᱚᱸᱰᱮ ᱧᱮᱞᱮᱫ ᱠᱚᱣᱟᱭ ᱥᱟᱱᱟᱢ ᱠᱚ ᱢᱟᱱᱮ ᱵᱷᱳᱡᱚᱱ ᱞᱟᱹᱜᱤᱫ ᱠᱚ ᱫᱩᱲᱩᱵ ᱟᱠᱟᱱᱟ, ᱡᱚᱡᱚᱢ ᱞᱟᱹᱜᱤᱫ ᱠᱚ ᱫᱩᱲᱩᱵ ᱟᱠᱟᱱᱟ, ᱡᱮ ᱯᱨᱚᱥᱟᱫᱽ ᱠᱚ ᱦᱤᱨᱤᱡ ᱵᱟᱲᱟ ᱞᱮᱱᱟ, ᱚᱱᱟ ᱡᱚᱢ ᱞᱟᱹᱜᱤᱫ ᱠᱚ ᱫᱩᱲᱩᱵ ᱟᱠᱟᱱᱟ᱾ ᱛᱚᱵ ᱩᱱ ᱨᱮᱜᱮ ᱮᱫᱽᱨᱮᱭᱮᱱᱟᱭ ᱟᱭᱳ ᱫᱚ᱾ ᱪᱤᱞᱤ ᱠᱚ ᱫᱩᱲᱩᱵ ᱟᱠᱟᱱ ᱛᱟᱦᱮᱸᱫ? ᱦᱮᱸ, ᱟᱵᱚ ᱢᱟᱱᱮ ᱫᱮᱵᱤ ᱫᱮᱣᱛᱟ ᱠᱚ ᱠᱚ ᱫᱩᱲᱩᱵ ᱟᱠᱟᱱ ᱛᱟᱦᱮᱱᱟ, ᱥᱮᱫᱟᱭ ᱢᱟᱱᱮ ᱫᱟᱜ ᱵᱷᱤᱛᱨᱤ ᱨᱮᱠᱚ ᱵᱚᱸᱜᱟᱜ ᱠᱟᱱ ᱛᱟᱦᱮᱱᱟ᱾ ᱦᱮᱸ᱾ ᱛᱚ ᱢᱟᱱᱮ ᱚᱸᱰᱮ ᱵᱚᱸᱜᱟ ᱵᱟᱲᱟ ᱠᱟᱛᱮ ᱠᱚ ᱨᱟᱠᱟᱵ ᱮᱱ ᱠᱷᱟᱱ ᱫᱚ ᱩᱱᱠᱩ ᱡᱮᱛᱱᱟ ᱵᱚᱸᱜᱟ ᱵᱩᱨᱩ ᱟᱠᱚ ᱠᱟᱱᱟ ᱵᱚ᱾ ᱠᱟᱹᱯᱤ ᱠᱚ ᱵᱟᱹᱜᱤᱭᱮᱫᱟ᱾ ᱦᱮᱸ, ᱠᱟᱹᱯᱤ ᱠᱚ ᱵᱟᱹᱜᱤᱭᱮᱫᱟ᱾ ᱟᱨ ᱡᱟᱦᱟᱸ ᱛᱤᱱᱟᱹᱜ ᱯᱨᱚᱥᱟᱫᱤ ᱠᱚ ᱛᱟᱦᱮᱸ ᱠᱟᱱᱟ, ᱚᱸᱰᱮ ᱵᱚᱱ ᱵᱟᱹᱜᱤ ᱠᱟᱜᱼᱟ, ᱚᱱᱟ ᱠᱚ ᱡᱚᱢᱮᱫ ᱛᱟᱦᱮᱸᱫ᱾ ᱡᱚᱢᱮᱫ ᱛᱟᱦᱮᱱᱟᱠᱚ, ᱦᱤᱨᱤᱡ ᱵᱟᱲᱟ ᱞᱮᱱᱟ ᱚᱱᱟ᱾ ᱦᱮᱸ, ᱦᱮᱸ᱾ ᱛᱚ ᱱᱩᱠᱩ ᱡᱟᱵ ᱟᱝᱜᱽᱲᱩᱭᱮᱱᱟᱭ ᱱᱟᱭᱠᱮ ᱤᱡ, ᱛᱚ ᱩᱱ ᱨᱮᱜᱮ ᱮᱫᱽᱨᱮᱭᱮᱱᱟᱭ᱾ ᱚᱱᱟ ᱥᱚᱢᱚᱭ ᱜᱮ ᱟᱫᱚ ᱜᱤᱫᱽᱨᱟᱹ ᱠᱚᱫᱚ ᱦᱟᱸᱜ ᱤᱱᱟᱹᱜ ᱵᱟᱝᱵᱚ ᱞᱟᱹᱭ ᱫᱟᱲᱮᱭᱟᱜᱼᱟ, ᱡᱟᱦᱟᱸ ᱡᱟᱦᱟᱸ ᱵᱚ ᱟᱸᱡᱚᱢ ᱟᱠᱟᱫᱼᱟ᱾ ᱟᱸᱡᱚᱢ ᱪᱮᱫ ᱠᱟᱛᱷᱟ ᱜᱮᱛᱚ᱾ ᱚᱱᱟ ᱫᱚ ᱱᱟᱥᱮᱱᱟᱜ ᱵᱚ ᱞᱟᱹᱭ ᱫᱟᱲᱮᱭᱟᱜ ᱜᱮᱭᱟ᱾ ᱛᱚ ᱩᱱᱤ ᱩᱱ ᱨᱮᱜᱮ ᱮᱫᱽᱨᱮᱭᱮᱱᱟᱭ᱾ ᱚᱱᱟ ᱥᱚᱢᱚᱭ ᱚᱸᱰᱮ ᱠᱟᱹᱯᱤ ᱚᱸᱰᱮ ᱠᱷᱚᱱ ᱜᱮ ᱪᱟᱯᱟᱫ ᱠᱮᱜᱼᱟᱭ, "ᱟᱢ ᱫᱚ ᱛᱮᱦᱮᱧ ᱦᱤᱞᱳᱜ ᱠᱷᱚᱱ ᱫᱚ ᱱᱚᱸᱰᱮ ᱮᱢᱤᱧ ᱢᱮ᱾" ᱛᱚ ᱡᱟᱦᱟᱸ ᱨᱮ ᱠᱟᱹᱯᱤ ᱧᱩᱨᱩᱜᱼᱟ᱾ ᱦᱮᱸ, ᱠᱤᱪᱷᱩ ᱫᱤᱱ ᱦᱟᱹᱨᱤᱡ ᱚᱱᱟ ᱠᱟᱹᱯᱤ ᱧᱩᱨ ᱮᱱᱟ, ᱚᱸᱰᱮ ᱢᱚᱱᱫᱤᱨ ᱵᱮᱱᱟᱣ ᱮᱱᱟ᱾ ᱠᱤᱪᱷᱩ ᱫᱤᱱ ᱦᱟᱹᱨᱤᱡ ᱚᱸᱰᱮ ᱦᱚᱸᱠᱚ ᱵᱚᱸᱜᱟ ᱵᱩᱨᱩ ᱞᱮᱜᱼᱟ᱾ ᱟᱪᱪᱷᱟ᱾ ᱦᱮᱸ, ᱠᱤᱪᱷᱩ ᱠᱟᱨᱚᱱ ᱱᱚᱰᱮ ᱪᱮᱫ ᱵᱮᱥ ᱦᱩᱭᱱᱟ, ᱪᱮᱫ ᱵᱟᱹᱲᱤᱡ ᱦᱩᱭᱱᱟ, ᱦᱮᱸ, ᱤᱱᱟᱹᱜ ᱦᱚᱸ ᱱᱤᱛ ᱥᱟᱱᱟᱢ ᱦᱚᱲ ᱵᱟᱵᱚ ᱫᱤᱥᱟᱹ ᱫᱟᱲᱮᱭᱟᱜ ᱠᱟᱱᱟ᱾ ᱠᱩᱪ ᱠᱩᱪ ᱟᱸᱡᱚᱢᱚᱜ ᱠᱟᱛᱷᱟ ᱟᱸᱡᱚᱢᱚᱜ ᱠᱟᱱᱟ, ᱚᱱᱮ ᱚᱱᱟ ᱛᱮᱵᱚ ᱞᱟᱹᱭ ᱥᱚᱫᱚᱨᱮᱜᱼᱟ ᱠᱤ ᱢᱟᱱᱮ ᱠᱤᱪᱷᱩ ᱠᱟᱨᱚᱱ ᱛᱮᱜᱮ ᱱᱩᱠᱩ ᱵᱟᱵᱽᱲᱮ ᱠᱚ ᱤᱠᱟᱹ ᱦᱚᱴᱚ ᱠᱚᱣᱟ᱾ ᱯᱟᱦᱞᱮ ᱫᱚ ᱟᱵᱚ ᱫᱚ ᱜᱟᱹᱨᱤᱵ ᱦᱚᱲ, ᱦᱮᱸ ᱱᱮ? ᱟᱵᱚ ᱫᱚ ᱦᱟᱥᱟ ᱢᱟᱜ ᱦᱚᱲ ᱵᱚ ᱛᱟᱦᱮᱸ ᱞᱮᱱᱟ, ᱠᱟᱹᱢᱤ ᱟᱹᱥᱩᱞᱚᱜ ᱦᱚᱲ ᱛᱚ᱾ ᱟᱨ ᱱᱩᱠᱩ ᱡᱟᱹᱛᱤ ᱠᱚᱫᱚ ᱦᱟᱸᱜ ᱵᱚ ᱵᱟᱲᱟᱭᱟ, ᱡᱟᱦᱟᱸ ᱨᱮ ᱰᱷᱮᱱᱟ ᱰᱷᱮᱱᱟ ᱢᱚᱱᱫᱤᱨ ᱵᱮᱱᱟᱣ ᱞᱮᱱᱠᱷᱟᱱ ᱫᱚ ᱟᱨ ᱚᱱᱠᱟᱱ ᱡᱟᱭᱜᱟ ᱠᱚ ᱧᱮᱞ ᱞᱮᱠᱷᱟᱱ ᱫᱚᱠᱚ ᱦᱚᱨᱦᱚᱭᱟ᱾ ᱦᱮᱸ ᱱᱮ? ᱟᱨ ᱚᱱᱟ ᱠᱟᱹᱦᱤᱭᱟᱜ ᱛᱮ ᱩᱱᱠᱩ ᱠᱚ ᱢᱮᱛᱟᱜ ᱠᱚᱣᱟ, "ᱟᱯᱮ ᱫᱚ ᱫᱮᱠᱷᱵᱷᱟᱞ ᱯᱮ ᱟᱨ ᱟᱞᱮ ᱫᱚᱞᱮ ᱠᱟᱹᱢᱤ ᱡᱚᱝᱚᱜᱼᱟ᱾" ᱦᱮᱸ ᱱᱮ? ᱛᱚ ᱫᱮᱠᱷᱵᱷᱟᱞ ᱞᱮᱠᱟ ᱢᱟᱱᱮ ᱩᱱᱠᱩ ᱫᱚ ᱫᱮᱠᱷᱵᱷᱟᱞ ᱞᱮᱠᱟ ᱠᱚ ᱛᱟᱦᱮᱸ ᱠᱟᱱᱟ? ᱛᱟᱦᱮᱸ ᱠᱟᱱᱟ᱾ ᱟᱪᱪᱷᱟ᱾ ᱦᱮᱸ ᱱᱮ? ᱛᱚ ᱫᱮᱠᱷᱵᱷᱟᱞ ᱞᱮᱠᱟ ᱠᱚ ᱛᱟᱦᱮᱸ ᱞᱮᱱᱠᱷᱟᱱ ᱩᱱᱠᱩ ᱫᱷᱤᱨᱮ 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 ᱠᱩᱪ ᱫᱤᱱ, ᱠᱤᱪᱷᱩ ᱫᱤᱱ ᱯᱟᱦᱞᱮ ᱯᱟᱹᱨᱥᱤ ᱛᱮᱱᱟᱜ ᱚᱱᱛᱮ ᱡᱚᱢ ᱡᱚᱢ ᱛᱮᱠᱚ ᱦᱮᱣᱟᱭᱮᱱ ᱛᱮ ᱱᱤᱛᱚᱜ ᱱᱚᱰᱮ ᱱᱤᱛᱚᱜ ᱫᱚᱠᱚ ᱢᱮᱱᱫᱟ ᱟᱞᱮᱭᱟᱜ ᱟᱨ ᱱᱚᱣᱟ ᱨᱮᱱᱟᱜ ᱱᱟᱢᱩᱱᱟ ᱫᱚ ᱪᱮᱫ ᱦᱚᱸ ᱵᱟᱹᱱᱩᱜᱼᱟ᱾ ᱟᱪᱪᱷᱟ᱾ ᱵᱟᱝ ᱫᱚ ᱠᱟᱜᱚᱡᱽ ᱢᱮᱱᱟᱜᱼᱟ ᱩᱱᱠᱩ ᱧᱩᱛᱩᱢ ᱛᱮ, ᱟᱵᱚ ᱢᱟ ᱢᱟᱲᱟᱝ ᱠᱷᱚᱱᱟᱜ ᱜᱮ ᱵᱤᱱᱛᱤ ᱵᱟᱠᱷᱮᱲ ᱦᱚᱲ ᱛᱚ᱾ ᱵᱤᱱᱛᱤ ᱵᱟᱠᱷᱮᱲ ᱦᱚᱲ᱾ ᱠᱟᱜᱚᱡᱽ ᱠᱚᱞᱚᱢ ᱨᱮ ᱵᱟᱹᱪᱩᱜ ᱟᱱ ᱛᱟᱵᱚᱱᱟ᱾ ᱟᱨ ᱦᱟᱲᱟᱢ ᱠᱚᱠᱚ ᱞᱟᱹᱭᱟ ᱢᱤᱫᱴᱮᱡ ᱛᱟᱢᱵᱟ ᱯᱟᱴᱟ ᱛᱟᱦᱮᱸ ᱞᱮᱱᱟ᱾ ᱟᱪᱪᱷᱟ᱾ ᱵᱟᱨᱭᱟ ᱦᱟᱲᱟᱢ ᱨᱮᱱᱟᱜ ᱧᱩᱛᱩᱢ ᱛᱮ, ᱚᱱᱟ ᱦᱚᱸ ᱥᱟᱵᱩᱛ ᱵᱟᱝ ᱧᱟᱢ ᱞᱮᱱᱟ᱾ ᱵᱚᱦᱩᱛ ᱞᱮ ᱠᱷᱚᱡᱽ ᱛᱟᱯᱩᱥ ᱟᱠᱟᱫ ᱜᱮᱭᱟ᱾ ᱦᱮᱸ ᱱᱮ, ᱯᱟᱴᱱᱟ ᱦᱟᱹᱨᱤᱡ ᱞᱮ ᱛᱟᱲᱟᱢ ᱵᱟᱲᱟ ᱟᱠᱟᱫᱼᱟ᱾ ᱟᱫᱚ ᱵᱟᱝᱞᱮ ᱯᱟᱛᱟ ᱫᱟᱲᱮᱭᱟᱫᱟ᱾ ᱛᱚ ᱚᱱᱟᱛᱮ ᱟᱞᱮ ᱦᱚᱸᱞᱮ ᱟᱥᱛᱤᱨ ᱵᱟᱲᱟᱭᱮᱱᱟ᱾ ᱦᱮᱸ ᱱᱮ, ᱞᱟᱹᱲᱦᱟᱹᱭᱟᱢ ᱛᱚ ᱪᱮᱫ ᱥᱟᱵᱩᱛ ᱛᱮᱢ ᱞᱟᱹᱲᱦᱟᱹᱭᱟ, ᱪᱮᱫ ᱦᱤᱥᱟᱹᱵ ᱛᱮᱢ ᱞᱟᱹᱲᱦᱟᱹᱭᱟ, ᱦᱮᱸ ᱱᱮ, ᱚᱠᱟ ᱞᱮᱠᱟ? ᱚᱱᱟ ᱢᱟ ᱫᱚᱥᱛᱟᱵᱮᱡᱽ ᱫᱚᱨᱠᱟᱨᱚᱜᱼᱟ᱾ ᱦᱮᱸ, ᱫᱚᱨᱠᱟᱨᱚᱜᱼᱟ᱾ ᱟᱪᱪᱷᱟ, ᱢᱤᱫᱴᱮᱱ ᱥᱟᱵᱩᱛ ᱱᱚᱰᱮ ᱵᱚᱦᱩᱛ ᱢᱟᱨᱟᱝ, ᱟᱞᱮ ᱥᱟᱛ ᱴᱚᱞᱟ ᱫᱟᱨᱢᱤᱭᱟᱱ ᱨᱮ, ᱦᱮᱸ ᱱᱮ, ᱛᱚ ᱥᱟᱛ ᱴᱚᱞᱟ ᱫᱟᱨᱢᱤᱭᱟᱱ ᱨᱮᱱᱟᱜ ᱥᱟᱵᱩᱛ ᱫᱚ ᱢᱤᱫᱴᱮᱡ ᱫᱚ ᱟᱞᱮ ᱫᱚ ᱫᱟᱥᱟᱦᱟᱨᱟ ᱨᱮ᱾ ᱟᱪᱪᱷᱟ᱾ ᱫᱟᱥᱟᱦᱟᱨᱟ ᱫᱚ ᱜᱟᱰᱨᱟᱰᱤ ᱵᱟᱥᱛᱤ ᱠᱷᱚᱱ ᱢᱟᱱᱮ ᱱᱤᱥᱤ ᱯᱩᱡᱟᱹ ᱦᱩᱭᱩᱜ ᱠᱟᱱᱟ ᱫᱟᱥᱟ ᱦᱤᱞᱳᱜ᱾ ᱩᱱᱤ ᱫᱚ ᱟᱞᱮᱨᱮᱱ ᱢᱮᱨᱚᱢ ᱵᱚᱫᱟ ᱜᱮ ᱢᱟᱜᱚᱜᱼᱟᱭ᱾ ᱟᱪᱪᱷᱟ᱾ ᱮᱴᱟᱜ ᱠᱚᱨᱮᱱ ᱫᱚᱭ ᱢᱟᱜᱚᱜᱼᱟᱭ᱾ ᱢᱟᱱᱮ ᱥᱚᱵᱥᱮ ᱢᱟᱲᱟᱝ᱾ ᱥᱚᱵᱥᱮ ᱢᱟᱲᱟᱝ ᱨᱮ, ᱢᱟᱱᱮ ᱚᱠᱟ ᱟᱹᱛᱩ ᱨᱤᱱᱤᱡ? ᱢᱟᱱᱮ ᱫᱟᱥᱟᱦᱟᱨᱟ ᱱᱤᱥᱤ ᱯᱩᱡᱟ ᱡᱤᱥ ᱦᱤᱞᱳᱜ ᱢᱟᱱᱮ ᱚᱠᱟ ᱟᱹᱛᱩ, ᱚᱠᱟ ᱟᱹᱛᱩ? ᱜᱟᱰᱨᱟᱰᱤ ᱟᱹᱛᱩ᱾ ᱜᱟᱰᱨᱟᱰᱤ ᱟᱹᱛᱩ ᱨᱤᱱᱤᱡ᱾ ᱦᱮᱸ᱾ ᱱᱟᱢᱤ ᱯᱩᱡᱟ᱾ ᱟᱞᱮ ᱟᱹᱛᱩ ᱫᱚ ᱢᱟᱱᱮ ᱢᱤᱫᱴᱮᱱ ᱦᱤᱥᱟᱹᱵᱚᱜᱼᱟ, ᱚᱱᱟ ᱟᱫᱚ ᱟᱹᱛᱩ ᱴᱚᱞᱟ ᱨᱮᱜᱮ ᱟᱞᱮ ᱴᱚᱞᱟ᱾ ᱥᱟᱛᱴᱟ ᱴᱚᱞᱟ ᱢᱮᱱᱟᱜᱼᱟ᱾ ᱥᱟᱛᱴᱟ ᱴᱚᱞᱟ ᱢᱮᱱᱟᱜᱼᱟ᱾ ᱛᱚ ᱚᱱᱟ ᱴᱚᱞᱟ ᱨᱮᱱ, ᱜᱟᱰᱨᱟᱰᱤ ᱴᱚᱞᱟ ᱨᱮᱱ ᱜᱮ ᱢᱮᱨᱚᱢ ᱫᱟᱥᱟᱦᱟᱨᱟ ᱨᱮ ᱱᱤᱥᱤ ᱵᱚᱸᱜᱟ ᱨᱮ ᱢᱟᱜᱚᱜᱼᱟᱭ, ᱛᱚᱵ ᱜᱮ ᱮᱴᱟᱜ ᱠᱚᱨᱮᱱ ᱟᱠᱚᱨᱮᱱ ᱦᱚᱸᱠᱚ ᱢᱟᱜᱮᱭᱟ ᱟᱨ ᱮᱴᱟᱜ ᱠᱚᱨᱮᱱ ᱦᱚᱸᱠᱚ ᱢᱟᱜ ᱠᱚᱣᱟ᱾ ᱦᱚᱸ᱾ ᱛᱚ ᱱᱤᱛ ᱨᱮᱦᱚᱸ ᱢᱮᱱᱟᱜᱼᱟ᱾ ᱢᱟᱱᱮ ᱤᱭᱟᱹ ᱚᱱᱟ ᱫᱚ ᱢᱚᱱᱫᱤᱨ ᱨᱮ? ᱦᱮᱸ, ᱢᱚᱱᱫᱤᱨ ᱨᱮ᱾ ᱢᱟᱱᱮ ᱛᱚ ᱱᱤᱛ ᱨᱮᱦᱚᱸ ᱟᱯᱮ ᱜᱮ ᱢᱟᱲᱟᱝ ᱯᱮ ᱵᱚᱸᱜᱟᱭᱟ? ᱦᱮᱸ᱾ ᱚᱱᱟ ᱫᱚ ᱦᱟᱸᱜ ᱟᱞᱮ ᱫᱚᱞᱮ ᱱᱚᱝᱠᱟᱭᱮᱫᱼᱟ, ᱥᱮᱫᱟᱭ ᱦᱟᱯᱲᱟᱢ ᱠᱚ, ᱟᱫᱚ ᱱᱤᱝᱠᱟ ᱫᱚ ᱟᱵᱚ ᱫᱚ ᱪᱤᱠᱟ ᱵᱚ ᱵᱟᱲᱟᱭ ᱫᱟᱲᱮᱭᱟᱜᱼᱟ? ᱥᱮᱫᱟᱭ ᱦᱟᱯᱲᱟᱢ ᱠᱚ ᱢᱟᱱᱮ ᱠᱚ ᱵᱟᱵᱽᱲᱮ ᱚᱲᱟᱜ ᱨᱮᱠᱚ ᱟᱹᱜᱩ ᱦᱚᱴᱚ ᱠᱟᱭᱟ᱾ ᱦᱮᱸ ᱱᱮ᱾ ᱛᱚ ᱢᱮᱨᱚᱢ ᱵᱚᱫᱟ ᱠᱚ ᱟᱹᱜᱩ ᱦᱚᱴᱚ ᱠᱟᱭᱟ᱾ ᱟᱨ ᱚᱸᱰᱮ ᱫᱚ ᱡᱮ ᱠᱚ ᱮᱢᱟ ᱠᱚᱣᱟ ᱯᱤᱴᱷᱟᱹ ᱛᱟᱵᱮᱱ, ᱟᱨ ᱠᱚ ᱪᱟᱞᱟᱣ ᱮᱱ ᱜᱮ᱾ ᱛᱟᱠᱟᱨ ᱵᱟᱫ ᱫᱚ ᱩᱱᱤ ᱢᱮᱨᱚᱢ ᱵᱚᱫᱟ ᱟᱭᱩᱵ ᱮ ᱱᱟᱢᱤ ᱦᱤᱞᱳᱜ ᱮ ᱵᱚᱸᱜᱟᱜᱼᱟ ᱮᱠᱫᱚᱢ ᱱᱤᱥᱤ ᱯᱩᱡᱟᱹ ᱨᱮ᱾ ᱛᱟᱠᱟᱨ ᱵᱟᱫ ᱫᱚᱥᱟᱨ ᱦᱤᱞᱳᱜ ᱫᱚ ᱢᱟᱱᱮ ᱟᱹᱛᱩ ᱟᱹᱛᱩ ᱵᱚᱦᱚᱜ ᱫᱚ ᱟᱞᱮ ᱚᱱᱛᱮ ᱜᱟᱹᱰᱨᱟᱹᱰᱤ ᱫᱚ 195 ᱴᱟᱜ ᱵᱚᱦᱚᱜ ᱠᱚ ᱮᱢᱟ ᱞᱮᱭᱟ᱾ ᱟᱨ ᱵᱟᱫ ᱵᱟᱹᱠᱤ ᱚᱱᱠᱟ ᱜᱮ ᱡᱮᱭᱥᱟ ᱡᱮᱭᱥᱟ ᱵᱟᱥᱛᱤ ᱥᱟᱛ ᱴᱚᱞᱟ ᱨᱮ, ᱥᱟᱛ ᱴᱚᱞᱟ ᱨᱮ ᱥᱟᱱᱟᱢ ᱜᱮ ᱢᱮᱨᱚᱢ ᱫᱚᱞᱮ ᱟᱹᱜᱩ ᱠᱚᱣᱟ᱾ ᱟᱪᱪᱷᱟ᱾ ᱟᱫᱚ ᱢᱮᱨᱚᱢ ᱵᱟᱠᱷᱨᱟ ᱫᱚ ᱟᱞᱮ ᱫᱚ ᱵᱚᱦᱚᱜ ᱠᱚ ᱮᱢᱟ ᱞᱮᱭᱟ ᱥᱮᱫᱟᱭ ᱠᱷᱚᱱ ᱚᱱᱠᱟ ᱜᱮ᱾ ᱦᱮᱸ ᱱᱮ, ᱚᱱᱟᱛᱮ ᱟᱞᱮ ᱠᱳᱱᱳ ᱜᱮ ᱵᱟᱞᱮ ᱵᱩᱡᱽ ᱫᱟᱲᱮᱭᱟᱜ ᱠᱟᱱᱟ, ᱦᱟᱲᱟᱢ ᱠᱚᱦᱚᱸ ᱵᱟᱝ ᱠᱚ ᱞᱟᱹᱭ ᱫᱟᱲᱮᱭᱟᱜ ᱠᱟᱱᱟ᱾ ᱥᱮᱫᱟᱭ ᱦᱟᱯᱲᱟᱢ ᱠᱚᱫᱚ ᱨᱮᱸᱜᱮᱡ ᱦᱚᱲ, ᱦᱮᱸ ᱱᱮ, ᱩᱱᱠᱩ ᱦᱚᱸ ᱤᱱᱟᱹᱜ ᱱᱚᱣᱟ ᱨᱮ ᱠᱷᱚᱡᱽ ᱯᱟᱹᱥᱩᱲ ᱵᱟᱝ ᱠᱚ ᱧᱟᱢ ᱞᱮᱜᱼᱟ᱾ ᱦᱮᱸ ᱱᱮ, ᱟᱪᱪᱷᱟ, ᱚᱱᱟ ᱨᱮᱱᱟᱜ ᱢᱤᱫᱴᱮᱡ ᱫᱟᱥᱛᱟᱨ ᱟᱨ ᱢᱤᱫᱴᱮᱡ ᱛᱟᱦᱮᱸ ᱞᱮᱱᱟ᱾ ᱛᱟᱭᱱᱚᱢᱟᱜ ᱠᱟᱛᱷᱟ ᱞᱤᱧ ᱞᱟᱦᱟ ᱠᱮᱜᱼᱟ, ᱞᱟᱦᱟᱜ ᱠᱟᱛᱷᱟ ᱞᱤᱧ ᱛᱟᱭᱱᱚᱢ ᱠᱮᱜᱼᱟ᱾ ᱥᱮᱫᱟᱭ ᱫᱚ ᱠᱚ ᱞᱟᱹᱭᱟ ᱡᱟᱹᱱᱩ ᱨᱟᱡᱟᱭ ᱛᱟᱦᱮᱸ ᱞᱮᱱᱟ᱾ ᱟᱨ ᱡᱟᱵ ᱱᱚᱰᱮ ᱢᱚᱱᱫᱤᱨ ᱵᱮᱱᱟᱣ ᱥᱟᱱᱟ ᱛᱚ, ᱢᱟᱱᱮ ᱚᱱᱟ ᱵᱷᱟᱲᱟ ᱫᱟᱨᱮ ᱨᱮ ᱢᱤᱫᱴᱮᱡ ᱢᱟᱫ ᱫᱟᱨᱮ ᱛᱟᱦᱮᱸ ᱞᱮᱱᱟ᱾ ᱢᱟᱫ ᱫᱟᱨᱮ? ᱢᱟᱫ ᱫᱟᱨᱮ᱾ ᱚᱱᱟ ᱪᱮᱛᱟᱱ ᱨᱮ ᱢᱟᱱᱮ ᱦᱤᱨᱟᱹ ᱛᱟᱦᱮᱸ ᱞᱮᱱᱟ᱾ ᱟᱪᱪᱷᱟ᱾ ᱛᱚ ᱚᱱᱟ ᱢᱟᱫ ᱰᱚᱜᱽ ᱨᱮ ᱦᱤᱨᱟᱹ ᱛᱟᱦᱮᱸ ᱞᱮᱱᱠᱷᱟᱱ ᱫᱚ ᱚᱱᱟ ᱫᱚ ᱫᱟᱜ ᱵᱷᱤᱛᱨᱤ ᱨᱮ ᱧᱮᱞᱚᱜ ᱠᱟᱱ ᱛᱟᱦᱮᱸᱫ᱾ ᱦᱮᱸ᱾ ᱛᱚ ᱡᱮᱛᱱᱟ ᱦᱮᱸᱥᱟ ᱯᱟᱲᱟ ᱨᱮ ᱟᱵᱚ ᱥᱟᱱᱛᱟᱲ ᱠᱚ ᱛᱟᱦᱮᱸ ᱞᱮᱱᱟ, ᱯᱩᱨᱵᱚᱡᱽ ᱠᱚ, ᱦᱮᱸ᱾ ᱩᱱᱠᱩ ᱫᱚ ᱥᱟᱱᱟᱢ ᱡᱟᱹᱱᱩ ᱨᱟᱡᱟ ᱚᱸᱰᱮ ᱫᱟᱜ ᱮ ᱟᱨᱮᱡ ᱦᱚᱪᱚᱭᱮᱫ ᱠᱚ ᱛᱟᱦᱮᱱᱟ᱾ ᱛᱚ ᱱᱚᱣᱟ ᱟᱹᱛᱩᱜ ᱫᱟᱜ ᱫᱚ ᱛᱤᱥ ᱨᱮᱦᱚᱸ ᱟᱸᱡᱮᱫᱚᱜᱼᱟ? ᱵᱟᱝ ᱟᱸᱡᱮᱫᱚᱜᱼᱟ᱾ ᱵᱟᱝ ᱟᱸᱡᱮᱫᱚᱜᱼᱟ᱾ ᱛᱚ ᱢᱟᱱᱮ ᱦᱤᱨᱟᱹ ᱱᱟᱜ ᱫᱟᱜ ᱨᱮᱠᱚ ᱧᱮᱞᱮᱜᱼᱟ ᱛᱚ? ᱦᱮᱸ, ᱪᱚᱴ ᱨᱮᱫᱚ ᱵᱟᱝ ᱠᱚ ᱧᱮᱞᱮᱜᱼᱟ, ᱦᱮᱸ᱾ ᱞᱟᱛᱟᱨ ᱨᱮ᱾ ᱢᱟᱱᱮ ᱡᱷᱟᱞᱠᱟᱜ ᱠᱟᱱᱟ? ᱡᱷᱟᱞᱠᱟᱜ ᱠᱟᱱᱟ᱾ ᱛᱚ ᱡᱟᱹᱱᱩ ᱨᱟᱡᱟᱭ ᱢᱮᱱ ᱠᱮᱫᱟ ᱠᱤ ᱤᱧ ᱫᱚ ᱱᱚᱣᱟ ᱫᱟᱜ ᱤᱧ ᱟᱨᱮᱡ ᱟᱸᱡᱮᱫ ᱠᱟᱹᱛᱤᱧ ᱯᱮ, ᱟᱨ ᱚᱱᱟ ᱦᱤᱨᱟᱹᱧ ᱩᱰᱩᱠᱟ᱾ ᱛᱚ ᱱᱚᱛᱮ 3 ᱵᱟᱡᱮ ᱧᱤᱫᱟᱹ ᱨᱮᱠᱚ ᱩᱰᱩᱠᱚᱜᱼᱟ, ᱱᱚᱛᱮ 8-10 ᱵᱟᱡᱮ ᱧᱤᱫᱟᱹ ᱠᱚ ᱵᱚᱞᱚᱜᱼᱟ᱾ ᱛᱚ ᱩᱱᱤ ᱢᱤᱫᱴᱮᱱ ᱠᱚᱲᱟᱭ ᱛᱟᱦᱮᱸ ᱞᱮᱱᱟ 10-12 ᱥᱟᱞ ᱨᱮᱱ, ᱛᱚ ᱟᱡ ᱟᱭᱳᱭ ᱠᱩᱞᱤᱭᱮ ᱠᱟᱱᱟ, "ᱦᱮᱸᱫᱟ ᱜᱚ, ᱤᱧ ᱵᱟᱵᱟ ᱫᱚᱭ ᱚᱠᱟᱭᱮᱱᱟ?" ᱛᱚ, "ᱦᱮᱸ ᱵᱮᱴᱟ, ᱢᱮᱱᱟᱭ ᱜᱮᱭᱟ᱾" ᱛᱚ, "ᱚᱠᱟᱨᱮ ᱢᱮᱱᱟᱭᱟ?" "ᱵᱟᱥ, ᱱᱩᱠᱩ ᱫᱚᱠᱚ ᱠᱟᱹᱢᱤ ᱠᱟᱱᱟ᱾" "ᱚᱠᱟ ᱨᱮᱠᱚ ᱠᱟᱹᱢᱤ ᱠᱟᱱᱟ?" "ᱦᱮᱸ, ᱚᱸᱰᱮ ᱫᱟᱜ ᱠᱚ ᱟᱨᱮᱡ ᱮᱫᱟ᱾" "ᱪᱮᱫ ᱞᱟᱹᱜᱤᱫ ᱠᱚ ᱟᱨᱮᱡ ᱮᱫᱟ?" ᱛᱚ, "ᱫᱟᱞᱟᱝ ᱤᱫᱤᱧ ᱢᱮ᱾" "ᱵᱟᱝ ᱵᱮᱴᱟ, ᱟᱞᱚᱢ ᱪᱟᱞᱟᱜ᱾" ᱦᱮᱸ ᱱᱮ᱾ ᱛᱚ ᱚᱸᱰᱮ ᱫᱟᱜ ᱧᱮᱞᱮᱫ ᱠᱚᱣᱟ, ᱮᱠᱫᱚᱢ ᱯᱩᱨᱟᱹ ᱠᱚ ᱟᱨᱮᱡ ᱠᱟᱱᱟ᱾ ᱟᱨ ᱱᱚᱛᱮ ᱟᱹᱛᱩᱜ ᱢᱟᱱᱮ ᱠᱟᱱᱟ᱾ ᱧᱮᱞᱚᱜ ᱠᱟᱱᱟ ᱛᱚ, ᱦᱮᱸ, ᱡᱷᱟᱞᱠᱟᱣ ᱧᱮᱞᱚᱜ ᱦᱮᱸ, ᱠᱟᱱᱟ᱾ ᱡᱷᱟᱞᱠᱟᱣ ᱧᱮᱞᱚᱜ ᱠᱟᱱᱟ, ᱫᱟᱜ ᱫᱚ ᱟᱨᱮᱡ ᱠᱟᱱᱟ ᱠᱚ᱾ ᱛᱚ ᱢᱮᱱ ᱠᱮᱫᱟ, "ᱪᱮᱫ ᱞᱟᱹᱜᱤᱫ ᱵᱟᱵᱟ ᱯᱮ ᱟᱨᱮᱡ ᱮᱫᱟ ᱟᱯᱮ ᱫᱚ?" ᱦᱮᱸ ᱱᱮ᱾ ᱛᱚ, "ᱵᱟᱝ ᱵᱮᱴᱟ, ᱚᱱᱟ ᱦᱤᱨᱟᱹ ᱧᱮᱞᱚᱜ ᱠᱟᱱᱟ, ᱚᱱᱟ ᱟᱞᱮ ᱫᱚᱞᱮ ᱩᱰᱩᱠ ᱞᱟᱹᱜᱤᱫ᱾" ᱛᱚ ᱩᱱᱤ ᱫᱚ ᱢᱮᱱ ᱠᱮᱫᱟ, "ᱱᱚᱰᱮ ᱛᱚ ᱦᱤᱨᱟᱹ ᱫᱚ ᱵᱟᱹᱱᱩᱜᱼᱟ, ᱦᱟᱸᱰᱮ ᱢᱮᱱᱟᱜᱼᱟ᱾" ᱩᱱᱤ ᱨᱚᱲ ᱥᱟᱶᱛᱮ ᱩᱱᱤ ᱠᱚᱲᱟ ᱦᱟᱜ ᱢᱚᱪᱟ ᱨᱮ ᱵᱚᱞᱚᱭᱮᱱᱟ ᱦᱤᱨᱟᱹ ᱫᱚ᱾ ᱦᱮᱸ ᱱᱮ᱾ ᱟᱵ ᱡᱟᱹᱱᱩ ᱨᱟᱡᱟ ᱫᱚ ᱦᱟᱹᱛᱤ ᱟᱛᱮ ᱥᱟᱫᱚᱢ ᱟᱛᱮ ᱦᱤᱡᱩᱜ ᱠᱟᱱ ᱛᱟᱦᱮᱱᱟ, ᱛᱚ ᱢᱮᱛᱟᱜ ᱠᱚᱣᱟᱭ ᱠᱤ, ᱢᱟᱱᱮ ᱨᱟᱡᱟᱣᱟᱜ ᱦᱩᱠᱩᱢ ᱛᱟᱦᱮᱸ ᱞᱮᱱᱟ ᱚᱱᱟ ᱥᱚᱢᱚᱭ᱾ ᱛᱚ ᱚᱱᱟ ᱢᱟᱱᱮ ᱩᱱᱤ ᱠᱚᱲᱟ ᱜᱤᱫᱽᱨᱟᱹᱭ ᱢᱮᱱ ᱠᱮᱫᱟᱭ ᱥᱮ ᱵᱚᱞᱮ ᱦᱤᱨᱟ ᱦᱟᱸᱰᱮ ᱢᱮᱱᱟᱜᱼᱟ, ᱛᱚ ᱚᱱᱟ ᱥᱟᱶᱛᱮ ᱵᱚᱞᱚᱭᱮᱱᱟ, ᱛᱟᱠᱤ ᱵᱟ ᱦᱟᱸᱰᱮ ᱦᱚᱸ ᱡᱩᱞᱩᱜ ᱵᱚᱱᱫ ᱮᱱᱟ ᱞᱟᱛᱟᱨ ᱨᱮᱦᱚᱸ᱾ ᱛᱚ ᱩᱱᱨᱮ ᱪᱮᱫ ᱪᱤᱠᱟᱹᱭᱮᱱᱟ, ᱨᱟᱡᱟᱣᱟᱜ ᱦᱩᱠᱩᱢ, ᱩᱱᱤ ᱠᱚᱲᱟ ᱜᱤᱫᱽᱨᱟᱹ ᱢᱮᱛᱟᱜ ᱠᱚᱣᱟᱭ, "ᱢᱟᱜᱮ ᱯᱮ᱾" ᱩᱱᱤ ᱦᱚᱲ ᱢᱟᱜᱮ ᱯᱮ᱾ ᱦᱮᱸ᱾ ᱪᱮᱫᱟᱜ ᱥᱮ ᱩᱱᱤᱭᱟᱜ ᱢᱚᱪᱟ ᱨᱮ ᱵᱚᱞᱚᱭᱮᱱᱟ᱾ ᱢᱚᱪᱟ ᱨᱮ ᱵᱚᱞᱚᱭᱮᱱᱟ᱾ ᱟᱡ ᱛᱮᱜᱮ ᱵᱚᱞᱚᱭᱮᱱᱟ᱾ ᱟᱡ ᱛᱮᱜᱮ ᱵᱚᱞᱚᱭᱮᱱᱟ᱾ ᱵᱚᱸᱜᱟ ᱫᱟᱲᱮ ᱛᱮ ᱯᱟᱞᱮ᱾ ᱵᱚᱸᱜᱟ ᱦᱟᱜ ᱫᱟᱲᱮ ᱛᱮ᱾ ᱛᱚ ᱢᱟᱱᱮ ᱥᱮᱫᱟᱭ ᱦᱟᱲᱟᱢ ᱠᱚᱠᱚ ᱞᱟᱹᱭᱟ᱾ ᱛᱚ ᱚᱱᱟ ᱩᱱᱤ ᱵᱚᱞᱚᱭᱮᱱ ᱛᱟᱭᱟ ᱢᱚᱪᱟ ᱨᱮ ᱟᱨ ᱢᱟᱜ ᱠᱮᱫᱮᱭᱟ ᱠᱚ᱾ ᱛᱚ ᱦᱤᱨᱟᱹ ᱦᱚᱸ ᱵᱟᱝᱠᱚ ᱧᱟᱢ ᱞᱮᱜᱼᱟ᱾ ᱦᱮᱸ, ᱚᱱᱟ ᱵᱚᱦᱚᱜ ᱫᱚ ᱫᱟᱜ ᱵᱷᱤᱛᱨᱤ ᱨᱮ ᱵᱚᱞᱚᱭᱮᱱᱟ᱾ ᱦᱮᱸ᱾ ᱟᱫᱚ ᱩᱱ ᱠᱷᱚᱡ ᱜᱮ ᱨᱟᱡᱽᱨᱟᱯᱯᱟ ᱟᱭᱳ ᱠᱩᱲᱤ ᱦᱚᱯᱚᱱᱮ ᱛᱟᱦᱮᱸ ᱠᱟᱱᱟ ᱥᱮ ᱠᱚᱲᱟ ᱦᱚᱯᱚᱱᱮ ᱛᱟᱦᱮᱸ ᱠᱟᱱᱟ? ᱠᱚᱲᱟ ᱦᱚᱯᱚᱱᱮ ᱛᱟᱦᱮᱸ ᱠᱚᱲᱟ ᱦᱚᱯᱚᱱ ᱠᱚ ᱢᱟᱜ ᱜᱚᱡ ᱠᱟᱫᱮᱭᱟ᱾ ᱦᱮᱸ, ᱢᱟᱜ᱾ ᱛᱚ ᱩᱱ ᱠᱷᱚᱡ ᱜᱮ ᱱᱚᱰᱮ ᱫᱚ ᱢᱟᱱᱮ ᱢᱮᱨᱚᱢ ᱵᱟᱹᱞᱤ ᱫᱚ ᱥᱩᱨᱩᱭᱮᱱᱟ, ᱵᱟᱠᱷᱟᱡ ᱯᱟᱹᱦᱤᱞᱮ ᱫᱚ ᱯᱷᱟᱞ ᱯᱷᱚᱞ ᱜᱮ ᱪᱟᱞᱟᱜ ᱠᱟᱱ ᱛᱟᱦᱮᱸᱱ᱾ ᱦᱮᱸ ᱱᱮ᱾ ᱟᱨ ᱱᱚᱣᱟ ᱨᱮᱱᱟᱜ ᱵᱚᱦᱩᱛ ᱮᱭᱥᱟ ᱠᱟᱹᱦᱱᱤ ᱢᱮᱱᱟᱜᱼᱟ, ᱥᱟᱱᱟᱢ ᱦᱚᱲ ᱫᱚ ᱵᱟᱢ ᱵᱟᱲᱟᱭ ᱫᱟᱲᱮᱭᱟᱜᱼᱟ, ᱠᱤᱪᱷᱩ ᱦᱤᱲᱤᱧ ᱠᱤᱪᱷᱩ ᱫᱤᱥᱟᱹ ᱤᱧ ᱞᱟᱹᱭ ᱠᱮᱜᱼᱟ᱾ ᱦᱮᱸ ᱱᱮ᱾ ᱟᱨ ᱤᱱᱟᱹᱜ ᱤᱭᱟᱹ ᱛᱚ ᱵᱟᱹᱞᱤᱧ ᱞᱟᱹᱭ ᱫᱟᱲᱮᱭᱟᱫᱟ, ᱮᱱ ᱨᱮᱦᱚᱸ ᱢᱟᱱᱮ ᱮᱱᱠᱷᱟᱱ ᱩᱱᱤ ᱦᱚᱲ ᱠᱚ ᱵᱚᱸᱜᱟ ᱠᱮᱫᱮ ᱫᱚ, ᱤᱱᱟᱹ ᱯᱚᱨᱛᱮ ᱩᱱᱤ ᱦᱚᱲ ᱫᱚ ᱛᱚᱯᱟ ᱠᱮᱫᱮᱭᱟ ᱠᱚ, ᱥᱮ ᱠᱚ ᱟᱛᱟᱨ ᱠᱮᱫᱮᱭᱟ, ᱥᱮ ᱠᱚ ᱡᱟᱦᱟᱱᱟᱜ ᱡᱟᱭᱜᱟ ᱨᱮᱠᱚ ᱡᱟᱦᱟᱱᱟᱜ ᱠᱚ ᱪᱤᱠᱟᱹ ᱠᱮᱫᱮᱭᱟ? ᱚᱱᱟ ᱜᱮᱛᱚ ᱦᱟᱲᱟᱢ ᱠᱚ ᱵᱟᱝ ᱠᱚ ᱞᱟᱹᱭ ᱫᱟᱲᱮᱭᱟᱜᱼᱟ᱾ ᱟᱪᱪᱷᱟ᱾ ᱦᱮᱸ, ᱢᱟᱠᱷᱤᱨ ᱚᱱᱟ ᱵᱚᱦᱚᱜ ᱡᱮ ᱫᱟᱜ ᱨᱮ ᱧᱩᱨ ᱮᱱᱟ, ᱚᱱᱟ ᱵᱚᱦᱚᱜ ᱫᱚ ᱫᱟᱜ ᱠᱷᱚᱱ ᱟᱹᱪᱩᱨ ᱵᱟᱲᱟᱭ ᱠᱟᱱ ᱛᱟᱦᱮᱱᱟ᱾ ᱦᱮᱸ, ᱟᱹᱪᱩᱨᱚᱜ ᱠᱟᱱ ᱛᱟᱦᱮᱱᱟ᱾ ᱟᱨ ᱦᱟᱲᱟᱢ ᱠᱚᱠᱚ ᱞᱟᱹᱭᱟ, ᱩᱱ ᱨᱮᱜᱮ ᱠᱚ ᱵᱚᱛᱚᱨᱮᱱᱟ, ᱵᱚᱞᱮ ᱟᱹᱠᱷᱤᱨ ᱪᱮᱫ ᱠᱟᱱᱟ᱾ ᱩᱱ ᱨᱮᱜᱮ ᱠᱟᱞᱠᱟᱛᱷᱟ ᱠᱷᱚᱡ ᱪᱟᱞᱟᱣ ᱠᱟᱛᱮ, ᱯᱟᱭᱫᱟᱞ ᱪᱟᱞᱟᱣ ᱠᱟᱛᱮ ᱢᱤᱫᱴᱮᱱ ᱵᱟᱵᱽᱲᱮ ᱠᱚ ᱟᱹᱜᱩ ᱠᱮᱫᱮᱭᱟ᱾ ᱱᱚᱣᱟ ᱫᱚ ᱪᱮᱫ ᱠᱟᱱᱟ? ᱦᱮᱸ᱾ ᱛᱚ ᱩᱱᱤ ᱫᱚ ᱪᱮᱫ ᱮ ᱪᱤᱠᱟᱹ ᱠᱮᱫᱟ? ᱵᱟᱢᱲᱮ ᱢᱟ ᱛᱟᱠ ᱮ ᱧᱟᱢ ᱠᱮᱭᱟ ᱯᱟᱞᱮ? ᱦᱮᱸ, ᱛᱟᱠ ᱮ ᱟᱹᱜᱩ ᱠᱮᱫᱮᱭᱟ ᱠᱚ᱾ ᱛᱚ ᱩᱱᱤ ᱫᱚ ᱪᱮᱫ ᱮ ᱪᱤᱠᱟᱹ ᱠᱮᱫᱟ? ᱩᱱᱤ ᱛᱚ ᱵᱟᱲᱟᱭ ᱠᱮᱫᱟᱭ ᱦᱚᱲᱟᱜ ᱵᱟᱹᱞᱤ ᱠᱷᱚᱡᱚᱜ ᱠᱟᱱᱟ᱾ ᱦᱮᱸ, ᱱᱤᱛᱚᱜ ᱩᱱᱤ ᱫᱚ ᱥᱤᱫ ᱠᱟᱹᱴᱩᱵ ᱨᱮᱱᱟᱜ ᱢᱟᱭᱟᱢ ᱜᱮᱫ ᱠᱮᱫᱼᱟ ᱟᱨ ᱴᱩᱰᱟᱹᱜ ᱟᱫᱮᱭᱟ, ᱵᱚᱦᱚᱜ ᱦᱚᱸ ᱜᱟᱯ ᱮᱱᱟ᱾ ᱩᱱ ᱠᱷᱚᱡ ᱜᱮ ᱵᱟᱹᱞᱤ ᱥᱩᱨᱩᱭᱮᱱᱟ, ᱟᱫᱚ ᱢᱮᱨᱚᱢ ᱵᱟᱹᱞᱤ ᱯᱟᱨᱛᱮ ᱫᱤᱱ᱾ ᱦᱮᱸ ᱱᱮ᱾ ᱵᱟᱠᱷᱟᱡ ᱫᱚ ᱯᱟᱹᱦᱤᱞᱮ ᱫᱚ ᱯᱷᱟᱞ ᱯᱷᱚᱞ ᱛᱮᱜᱮ ᱪᱟᱞᱟᱜ ᱠᱟᱱ ᱛᱟᱦᱮᱸᱫ᱾ ᱟᱪᱪᱷᱟ, ᱵᱟᱢᱲᱮ ᱚᱱᱟ ᱢᱟᱭᱟᱝ ᱫᱚ ᱮ ᱮᱢ ᱯᱟᱹᱨᱠᱟᱹᱣ ᱟᱫᱮᱭᱟ᱾ ᱦᱮᱸ᱾ ᱟᱪᱪᱷᱟ, ᱟᱪᱪᱷᱟ᱾ ᱡᱮᱭᱥᱮ ᱱᱚᱰᱮ ᱟᱨ ᱱᱚᱰᱮ ᱡᱟᱦᱟᱸ ᱜᱚᱭᱟ ᱜᱚᱝᱜᱟ ᱛᱩᱯᱱᱟᱹᱭ ᱜᱷᱟᱴ ᱵᱚᱱ ᱩᱢᱩᱜ ᱠᱟᱱ ᱫᱚ, ᱱᱚᱣᱟ ᱛᱤᱱᱟᱹᱜ ᱫᱤᱱ ᱠᱷᱚᱱᱟᱜ ᱦᱩᱭᱩᱜ ᱠᱟᱱᱟ ᱥᱮ ᱥᱮᱫᱟᱭ ᱥᱮᱨᱣᱟ ᱠᱷᱚᱱᱟᱜ ᱜᱮ? ᱱᱚᱣᱟ ᱫᱚ ᱟᱹᱞᱤᱧ ᱦᱚᱸ ᱵᱟᱹᱞᱤᱧ ᱫᱤᱥᱟᱹ ᱫᱟᱲᱮᱭᱟᱜᱼᱟ᱾ ᱵᱟᱹᱠᱤ ᱥᱮᱫᱟᱭ ᱠᱷᱚᱱᱟᱜ ᱜᱮ ᱦᱩᱭᱩᱜ ᱠᱟᱱᱟ᱾ ᱦᱮᱸ, ᱵᱟᱹᱲᱤ ᱥᱟᱺᱜᱤᱧ ᱥᱟᱺᱜᱤᱧ ᱨᱮᱱ ᱠᱚ ᱦᱤᱡᱩᱜ ᱠᱟᱱᱟ᱾ ᱟᱨ ᱟᱸᱡᱚᱢ ᱨᱮᱫᱚ ᱟᱸᱡᱚᱢᱚᱜᱼᱟ, ᱢᱟᱱᱮ ᱱᱚᱣᱟ ᱟᱲᱮ ᱯᱟᱥᱮ ᱨᱮᱱ ᱜᱮ ᱡᱮᱛᱱᱟ ᱥᱟᱱᱛᱟᱲ ᱵᱚ ᱛᱟᱦᱮᱸ ᱞᱮᱱᱟ, ᱚᱱᱟᱛᱮ ᱛᱮᱦᱮᱧ ᱟᱵᱚ ᱱᱚᱰᱮ ᱛᱩᱯᱩᱱᱚᱜ ᱜᱷᱟᱴ ᱫᱚᱵᱚ ᱵᱮᱱᱟᱣ ᱠᱮᱜᱼᱟ᱾ ᱟᱨ ᱥᱟᱺᱜᱤᱧ ᱥᱟᱺᱜᱤᱧ ᱨᱮᱱ ᱠᱚ ᱦᱤᱡᱩᱜ ᱠᱟᱱᱟ, ᱡᱟᱦᱟᱸ ᱠᱚ ᱫᱤᱥᱟᱹ ᱧᱟᱢᱮᱜᱼᱟ᱾ ᱱᱚᱰᱮ ᱠᱷᱚᱱ ᱜᱮ ᱚᱥᱟᱢ ᱠᱟᱪᱷᱟᱲ ᱟᱹᱰᱤ ᱟᱹᱰᱤ ᱡᱟᱭᱜᱟ ᱠᱚ ᱫᱟᱹᱲ ᱠᱮᱜᱼᱟ, ᱦᱟᱱᱛᱮ ᱱᱟᱛᱮ ᱠᱚ ᱪᱷᱟᱹᱨᱭᱟᱹᱣᱮᱱ ᱛᱟᱵᱚᱱᱟ ᱥᱟᱱᱛᱟᱲ ᱠᱚ᱾ ᱚᱱᱟᱛᱮ ᱛᱮᱦᱮᱧ ᱫᱚ ᱱᱚᱰᱮ ᱟᱵᱚ ᱵᱟᱵᱚᱱ ᱜᱟᱯᱟᱱᱚᱜ ᱠᱟᱱᱟ᱾ ᱵᱟᱵᱚ ᱜᱟᱯᱟᱱᱚᱜ ᱠᱟᱱᱟ᱾ ᱟᱨ ᱱᱚᱰᱮ ᱫᱚ ᱤᱭᱟᱹ ᱵᱚᱦᱟ ᱫᱚ, ᱢᱟᱱᱮ ᱤᱭᱟᱹ ᱟᱹᱛᱩ ᱫᱚᱵᱚ ᱦᱤᱡᱩᱜ ᱠᱟᱱᱟ, ᱡᱟᱝ ᱵᱟᱦᱟ ᱟᱹᱛᱩ ᱫᱚ᱾ ᱡᱟᱝ ᱵᱟᱦᱟ ᱟᱹᱛᱩ ᱫᱚ᱾ ᱛᱚ, ᱴᱷᱤᱠ ᱜᱮᱭᱟ, ᱵᱚᱨᱛᱚᱢᱟᱱ ᱫᱚ ᱱᱚᱣᱟ ᱱᱟᱜ ᱱᱩᱠᱤᱱᱟᱜ ᱟᱵᱚ ᱵᱚᱱ ᱟᱸᱡᱚᱢ ᱠᱮᱜᱼᱟ ᱱᱩᱠᱤᱱ ᱜᱚᱢᱠᱮ ᱴᱷᱮᱱ ᱠᱷᱚᱱᱟᱜ ᱡᱮ ᱵᱚᱸᱜᱟ ᱵᱩᱨᱩᱣᱟᱜ ᱥᱤᱨᱡᱚᱱ ᱪᱮᱫ ᱞᱮᱠᱟᱨᱮ, ᱱᱩᱠᱩᱣᱟᱜ ᱨᱩᱯ ᱪᱮᱫ ᱞᱮᱠᱟᱨᱮ ᱵᱚᱫᱚᱞ ᱞᱮᱱᱟ, ᱱᱩᱠᱩᱣᱟᱜ ᱵᱮᱵᱷᱟᱨ ᱪᱮᱫ ᱞᱮᱠᱟᱨᱮ ᱵᱚᱫᱚᱞ ᱞᱮᱱᱟ, ᱥᱟᱶᱛᱮ ᱫᱤᱥᱚᱢ ᱦᱚᱲ ᱠᱚ ᱫᱷᱚᱨᱚᱢ ᱜᱟᱲ ᱫᱚᱨᱵᱟᱨ ᱪᱟᱹᱴᱟᱹᱱᱤ ᱞᱩᱜᱩ ᱵᱩᱨᱩ ᱜᱷᱟᱱᱴᱟ ᱵᱟᱲᱤ ᱠᱷᱚᱱᱟᱜ ᱛᱮᱦᱮᱧ ᱱᱚᱣᱟ ᱛᱩᱯᱱᱟᱹᱭ ᱜᱷᱟᱴ ᱨᱮᱱᱟᱜ ᱪᱮᱫ ᱥᱚᱢᱵᱚᱱᱫᱷ ᱢᱮᱱᱟᱜᱼᱟ, ᱱᱚᱣᱟ ᱠᱚᱦᱚᱸ ᱵᱟᱲᱟᱭ ᱞᱟᱹᱜᱤᱫ ᱛᱮ ᱱᱚᱰᱮ ᱟᱵᱚ ᱵᱚᱱ ᱜᱟᱯᱟᱞ ᱢᱟᱨᱟᱣ ᱠᱮᱜᱼᱟ᱾ ᱱᱚᱝᱠᱟ ᱜᱮ ᱟᱨᱚ ᱵᱟᱲᱟᱭ ᱞᱟᱹᱜᱤᱫ ᱛᱮ ᱟᱯᱮ ᱱᱚᱣᱟ ᱛᱟᱵᱚᱱ ᱥᱟᱵᱥᱠᱨᱟᱭᱤᱵ ᱯᱮ, ᱥᱮᱭᱟᱨ ᱛᱟᱵᱚᱱ ᱯᱮ ᱦᱚᱲ ᱠᱚᱦᱚᱸ, ᱟᱨ ᱵᱮᱥᱤ ᱠᱷᱚᱱ ᱵᱮᱥᱤ ᱱᱚᱰᱮ ᱟᱵᱚ ᱦᱤᱡᱩᱜ ᱨᱮᱱᱟᱜ ᱵᱚᱱ ᱪᱮᱥᱴᱟᱭ ᱢᱟ᱾ ᱠᱚᱢ ᱥᱮ ᱠᱚᱢ ᱟᱵᱚᱣᱟᱜ ᱡᱟᱦᱟᱸ ᱢᱤᱫᱴᱟᱝ ᱟᱥᱛᱷᱟ ᱥᱮ ᱢᱤᱫᱴᱟᱝ ᱯᱚᱵᱤᱛᱨᱚ ᱡᱟᱭᱜᱟ ᱠᱟᱱ ᱛᱟᱵᱚᱱᱟ ᱞᱟᱹᱭ ᱜᱟᱱᱚᱜᱼᱟ, ᱯᱟᱯ ᱠᱷᱚᱸᱰᱚᱱ ᱨᱮᱱᱟᱜ ᱡᱟᱭᱜᱟ ᱠᱟᱱ ᱛᱟᱵᱚᱱᱟ ᱞᱟᱹᱭ ᱜᱟᱱᱚᱜᱼᱟ᱾ ᱛᱚ ᱛᱮᱦᱮᱧ ᱱᱚᱰᱮ ᱟᱵᱚ ᱦᱮᱡ ᱠᱟᱛᱮ ᱠᱚᱢ ᱥᱮ ᱠᱚᱢ ᱥᱟᱞ ᱨᱮ ᱢᱤᱫ ᱫᱷᱟᱣ ᱜᱟᱱ ᱦᱤᱡᱩᱜ ᱱᱤᱦᱟᱹᱛᱤ ᱫᱚᱨᱠᱟᱨᱚᱜ ᱠᱟᱱᱟ, ᱥᱮ ᱡᱟᱜᱮ ᱟᱵᱚᱣᱟᱜ ᱥᱚᱢᱚᱭ ᱚᱱᱩᱥᱟᱨ ᱛᱮ᱾ ᱟᱨ ᱠᱚ ᱡᱟᱦᱟᱸ ᱞᱮᱠᱟ ᱵᱚᱱ ᱧᱮᱞ ᱫᱟᱲᱮᱭᱟᱜ ᱠᱟᱱᱟ, ᱫᱷᱚᱨᱚᱢ ᱪᱮᱛᱟᱱ ᱨᱮ ᱵᱚᱦᱩᱛ ᱜᱮ ᱡᱟᱜᱽᱨᱩᱠ ᱢᱮᱱᱟᱜ ᱠᱚᱣᱟ, ᱢᱮᱱᱠᱷᱟᱱ ᱟᱵᱚᱣᱟᱜ ᱦᱚᱸ ᱢᱟᱱᱮ ᱡᱟᱜᱽᱨᱩᱠ ᱠᱤᱪᱷᱩ ᱫᱚᱨᱠᱟᱨᱚᱜ ᱠᱟᱱᱟ, ᱡᱟᱦᱟᱸᱛᱮ ᱟᱵᱚ ᱵᱚᱱ ᱵᱟᱧᱪᱟᱣ ᱫᱟᱲᱮᱭᱟᱜ ᱢᱟ᱾ ᱵᱟᱠᱷᱟᱱ ᱵᱟᱹᱭ ᱵᱟᱹᱭ ᱛᱮ ᱯᱟᱪᱮᱫ ᱠᱷᱟᱱ ᱟᱵᱚ ᱦᱚᱸ ᱥᱟᱭᱤᱰ ᱤᱫᱤᱭᱮᱫ ᱵᱚᱱᱟ ᱠᱚ᱾ ᱡᱟᱦᱟᱸ ᱞᱮᱠᱟ ᱚᱸᱰᱮ ᱢᱚᱱᱫᱤᱨ ᱵᱟᱝ ᱛᱟᱦᱮᱸ ᱠᱟᱱᱟ ᱯᱟᱞᱮᱫ ᱠᱷᱟᱱ, ᱢᱮᱱᱠᱷᱟᱱ ᱢᱚᱱᱫᱤᱨ ᱩᱱᱠᱩ ᱠᱚ ᱠᱟᱵᱽᱡᱟ ᱠᱮᱫ ᱛᱮ ᱩᱱᱠᱩ ᱜᱮ ᱱᱤᱛᱚᱜ ᱠᱚ ᱥᱚᱧᱪᱟᱞᱚᱱᱮᱜᱼᱟ᱾ ᱚᱱᱟ ᱢᱚᱱᱫᱤᱨ ᱨᱮᱱᱟᱜ ᱚᱱᱟ ᱢᱟᱲᱟᱝ ᱥᱮᱫ ᱢᱮᱱᱟᱜᱼᱟ, ᱟᱹᱰᱤ ᱜᱟᱱ ᱦᱚᱲ ᱯᱮ ᱧᱮᱞ ᱟᱠᱟᱫ ᱜᱮ ᱛᱟᱵᱚᱱᱟ᱾ ᱢᱟ ᱛᱚᱵᱮ ᱠᱷᱟᱱ ᱟᱹᱞᱤᱧ ᱢᱚᱝᱜᱚᱞ ᱴᱩᱰᱩ, ᱥᱟᱱᱟᱢ ᱠᱚ ᱡᱚᱦᱟᱨ ᱠᱚ, ᱱᱤᱭᱟᱹ ᱠᱚ ᱢᱮᱱ ᱠᱟᱛᱮ ᱡᱚᱦᱟᱨ ᱜᱮ᱾ ᱥᱟᱱᱟᱢ ᱠᱚ ᱡᱚᱦᱟᱨ ᱜᱮ᱾